छुटकारा देने वाला यीशु, हालेलुया। छुटकारा देने वाला यीशु, हालेलुया। हो यीशु नाम में उद्धार हमको, हालेलुया। प्रभु यीशु नाम में आनंद जीवन, हालेलुया। यीशु नाम में उद्धार हमको, हालेलुया। प्रभु यीशु नाम में आनंद जीवन, हालेलुया। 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 यीशु नाम में हमको, हालेलुया। प्रभु यीशु नाम में आनंद जीवन, हालेलुया। यीशु नाम में उद्धार हमको, हालेलुया। प्रभु यीशु नाम में आनंद, चंगाई देने वाला यीशु, हालेलुया। नाम में उद्धार हमको, हालेलुया। प्रभु यीशु नाम में आनंद जीवन, हालेलुया। यीशु नाम में उद्धार हमको, हालेलुया। प्रभु यीशु नाम में आनंद जीवन, हालेलुया। शांति देने वाला यीशु, हालेलुया। ओ शांति देने वाला यीशु, हालेलुया। सामर्थ देने वाला यीशु, हालेलुया। यीशु नाम में उद्धार हमको, हालेलुया। प्रभु यीशु नाम में आनंद जीवन, हालेलुया। यीशु नाम में उद्धार हमको, हालेलुया। प्रभु यीशु नाम में आनंद जीवन। ᱧᱩᱛᱩᱢ ᱞᱟᱹᱭ ᱢᱮ᱾ ᱪᱮᱫ ᱛᱟᱢ ᱧᱩᱛᱩᱢ? ᱞᱟᱹᱭ ᱢᱮ᱾ ᱡᱤᱥᱩ ᱧᱩᱛᱩᱢ ᱛᱮ ᱠᱩᱞᱤ ᱢᱮ᱾ ᱨᱩᱣᱟᱹᱜ ᱠᱚ, ᱨᱩᱣᱟᱹᱜ ᱠᱚ ᱟᱯᱮ ᱱᱚᱣᱟ ᱱᱟᱠᱷᱟ ᱯᱮ ᱦᱮᱡ ᱫᱟᱲᱮᱭᱟᱜᱼᱟ, ᱨᱩᱣᱟᱹᱜ ᱠᱚ, ᱚᱠᱚᱭ ᱫᱚ ᱨᱩᱣᱟᱹᱜ ᱠᱚ ᱟᱯᱮ ᱚᱥᱩᱵᱤᱫᱷᱟ ᱢᱮᱱᱟᱜ ᱛᱟᱯᱮᱭᱟ᱾ ᱱᱚᱣᱟ ᱱᱟᱠᱷᱟ ᱨᱮ ᱫᱩᱲᱩᱵ ᱛᱟᱵᱚᱱ ᱯᱮ, ᱱᱚᱣᱟ ᱯᱮᱱᱰᱮᱞ ᱨᱮᱭᱟᱜ ᱱᱚᱣᱟ ᱱᱟᱠᱷᱟ ᱨᱮ᱾ ᱠᱟᱴᱱᱟᱠᱟᱞᱤ᱾ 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 ᱚᱠᱟ ᱠᱷᱚᱱᱮᱢ ᱦᱮᱡ ᱠᱟᱱᱟ? ᱚᱠᱟ ᱠᱷᱚᱱᱮᱢ ᱦᱮᱡ ᱠᱟᱱᱟ? ᱚᱠᱟ ᱠᱷᱚᱱ? ᱪᱤᱞᱤ ᱠᱟᱹᱞᱤ? ᱠᱟᱴᱱᱟᱠᱟᱞᱤ᱾ ᱪᱤᱞᱤ? ᱟᱨ ᱢᱤᱫ ᱫᱚᱢ ᱞᱟᱹᱭ ᱢᱮ᱾ ᱟᱨ ᱢᱤᱫ ᱫᱚᱢ ᱞᱟᱹᱭ ᱢᱮ᱾ ᱠᱟᱴᱱᱟᱠᱟᱞᱤ᱾ ᱠᱟᱴᱱᱟᱠᱟᱞᱤ᱾ ᱪᱮᱫ ᱞᱟᱹᱜᱤᱫ ᱮᱢ ᱦᱮᱡ ᱠᱟᱱᱟ? ᱪᱮᱫ ᱞᱟᱹᱜᱤᱫ? ᱪᱮᱫ ᱞᱟᱹᱜᱤᱫ ᱮᱢ ᱦᱮᱡ ᱠᱟᱱᱟ? ᱞᱟᱹᱭ ᱢᱮ ᱧᱩᱛᱩᱢ ᱛᱮᱫᱟ᱾ ᱟᱨ ᱚᱠᱚᱭ ᱠᱚ ᱢᱮᱱᱟᱜ ᱠᱚᱣᱟ? ᱠᱟᱴᱱᱟᱠᱟᱞᱤ ᱡᱤᱥᱩ ᱧᱩᱛᱩᱢ ᱛᱮ ᱠᱩᱞᱤ ᱢᱮ, ᱪᱮᱫ ᱞᱟᱹᱜᱤᱫ ᱮᱢ ᱦᱮᱡ ᱠᱟᱱᱟ? ᱤᱥᱚᱨ ᱨᱮᱱ ᱯᱩᱛᱤ ᱦᱩᱭᱩᱜ ᱛᱮ ᱡᱤᱥᱩᱣᱟᱜ ᱧᱩᱛᱩᱢ ᱛᱮᱧ ᱠᱩᱞᱤᱭᱮᱫ ᱢᱮᱭᱟ, ᱪᱮᱫ ᱞᱟᱹᱜᱤᱫ ᱮᱢ ᱦᱮᱡ ᱠᱟᱱᱟ? ᱞᱟᱹᱭ ᱢᱮ᱾ ᱞᱟᱹᱭ ᱢᱮ᱾ ᱞᱟᱹᱭ ᱢᱮ᱾ ᱪᱮᱫ ᱞᱟᱹᱜᱤᱫ ᱮᱢ ᱦᱮᱡ ᱠᱟᱱᱟ? ᱪᱮᱫ ᱞᱟᱹᱜᱤᱫ ᱱᱚᱣᱟ, ᱪᱮᱫ ᱞᱟᱹᱜᱤᱫ ᱮᱢ ᱦᱮᱡ ᱠᱟᱱᱟ? ᱱᱩᱭ ᱴᱷᱮᱡ ᱪᱮᱫ ᱞᱟᱹᱜᱤᱫ ᱮᱢ ᱦᱮᱡ ᱠᱟᱱᱟ? ᱞᱟᱹᱭᱟᱢ ᱥᱮ ᱵᱟᱝ? ᱞᱟᱹᱭᱟᱢ ᱥᱮ ᱵᱟᱝ? ᱤᱧ ᱨᱮᱱ ᱫᱚ ᱚᱠᱚᱭ ᱦᱚᱸ ᱵᱟᱹᱱᱩᱜ ᱠᱚᱣᱟ᱾ ᱦᱮᱸ, ᱚᱱᱟ ᱛᱮᱢ ᱦᱮᱡ ᱠᱟᱱᱟ? ᱦᱮᱸ᱾ ᱟᱨ ᱮᱴᱟᱜ ᱨᱮᱫᱚ ᱵᱟᱢ ᱧᱟᱢ ᱠᱮᱫᱟ? ᱵᱟᱝ᱾ ᱚᱠᱟ ᱠᱷᱚᱱ ᱦᱮᱡ ᱠᱟᱱᱟ? ᱫᱚᱠᱠᱷᱤᱱ ᱠᱷᱚᱱ᱾ ᱪᱮᱫ ᱞᱟᱹᱜᱤᱫ ᱮᱢ ᱦᱮᱡ ᱠᱟᱱᱟ? ᱚᱸᱰᱮ ᱫᱚ ᱪᱮᱫ ᱮᱢ ᱧᱟᱢ ᱫᱟ? ᱚᱸᱰᱮ ᱪᱮᱫ ᱮᱢ ᱧᱟᱢ ᱫᱟ? ᱪᱮᱫ ᱞᱟᱹᱜᱤᱫ? ᱚᱠᱟᱨᱮᱢ ᱧᱟᱢ ᱠᱮᱫᱮᱭᱟ? ᱚᱠᱟᱨᱮᱢ ᱧᱟᱢ ᱠᱮᱫᱮᱭᱟ? ᱚᱠᱟᱨᱮᱢ ᱧᱟᱢ ᱠᱮᱫᱮᱭᱟ? ᱚᱱᱟᱛᱮ ᱤᱧ ᱫᱚᱧ ᱡᱟᱯᱟᱲ ᱠᱟᱱᱟ᱾ ᱦᱮᱸ, ᱟᱨ ᱞᱟᱹᱭ ᱢᱮ, ᱟᱨ ᱪᱮᱫ? ᱟᱨ ᱞᱟᱹᱭ ᱤᱫᱤ ᱢᱮ᱾ ᱩᱱᱠᱤᱱᱟᱜ ᱥᱚᱝᱥᱟᱨ ᱤᱧ ᱵᱟᱹᱲᱤᱡ ᱠᱟᱫᱟ᱾ ᱦᱮᱸ, ᱟᱨ ᱢᱟ ᱞᱟᱹᱭ ᱤᱫᱤ ᱢᱮ᱾ ᱟᱨ ᱞᱟᱹᱭ ᱤᱫᱤ ᱢᱮ᱾ ᱞᱟᱹᱭ ᱤᱫᱤ ᱢᱮ᱾ ᱦᱮᱸ, ᱞᱟᱹᱭ ᱤᱫᱤ ᱢᱮ᱾ ᱟᱨ ᱡᱟᱶᱟᱭ ᱢᱮᱱᱟᱭ ᱜᱮᱭᱟ, ᱦᱳᱭ᱾ ᱟᱨ ᱞᱟᱹᱭ ᱤᱫᱤ ᱢᱮ᱾ ᱱᱩᱭ ᱨᱮᱱ ᱡᱟᱶᱟᱭ ᱢᱮᱱᱟᱭᱟ, ᱱᱚᱰᱮ ᱦᱮᱡ ᱠᱟᱱᱟᱭ᱾ ᱦᱮᱸ? ᱟᱨ ᱡᱟᱶᱟᱭ? ᱞᱚᱠᱷᱚᱱ ᱠᱤᱥᱠᱩ᱾ ᱞᱚᱠᱷᱚᱱ ᱠᱤᱥᱠᱩ, ᱞᱚᱠᱷᱚᱱ ᱠᱤᱥᱠᱩ ᱢᱮᱱᱟᱭᱟ? ᱵᱟᱭ ᱦᱮᱡ ᱠᱟᱱᱟ᱾ ᱚᱠᱚᱭ ᱠᱚ ᱦᱮᱡ ᱠᱟᱱᱟ ᱱᱩᱭ ᱨᱮᱱ? ᱟᱪᱪᱷᱟ, ᱢᱟ ᱫᱩᱲᱩᱵ ᱠᱚᱜ ᱢᱮ᱾ ᱦᱮᱸ, ᱟᱨ ᱪᱮᱫ? ᱟᱨ ᱪᱮᱫ ᱪᱮᱠᱟ ᱞᱟᱹᱜᱤᱫ ᱮᱢ ᱦᱮᱡ ᱠᱟᱱᱟ? ᱟᱨ ᱪᱮᱫ ᱮᱢ ᱪᱮᱠᱟ ᱞᱟᱹᱜᱤᱫ? ᱩᱱᱠᱩ ᱨᱮᱱ ᱥᱚᱝᱥᱟᱨ ᱯᱚᱨᱤᱵᱟᱨᱤᱧ ᱵᱟᱹᱲᱤᱡ ᱠᱚ ᱞᱟᱹᱜᱤᱫ᱾ ᱦᱮᱸ, ᱟᱨ ᱪᱮᱫ ᱞᱮᱠᱟᱢ ᱵᱟᱹᱲᱤᱡᱟ? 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 ᱡᱤᱥᱩ ᱧᱩᱛᱩᱢ ᱛᱮ ᱠᱩᱞᱤᱭᱮ ᱢᱮ, ᱤᱥᱚᱨ ᱨᱮᱱ ᱜᱩᱛᱤ ᱦᱩᱭᱩᱜ ᱛᱮ᱾ ᱪᱮᱫ ᱞᱮᱠᱟᱢ ᱵᱟᱹᱲᱤᱡᱟ? ᱞᱟᱹᱭ ᱢᱮ᱾ ᱟᱢ ᱢᱚᱛᱚ ᱜᱮᱭᱟᱢ ᱥᱮ ᱟᱨᱦᱚᱸ ᱢᱮᱱᱟᱜ ᱯᱮᱭᱟ? ᱟᱢ ᱢᱚᱛᱚ ᱜᱮᱭᱟᱢ? ᱩᱰᱩᱠᱚᱜ ᱟᱢ ᱥᱮ ᱵᱟᱝ ᱱᱚᱣᱟ ᱦᱚᱲᱢᱚ ᱠᱷᱚᱱ? ᱱᱩᱭ ᱪᱮᱛᱟᱱ ᱮᱢ ᱩᱰᱩᱠᱚᱜᱼᱟ ᱥᱮ ᱵᱟᱝ? ᱩᱰᱩᱠᱚᱜ ᱟᱢ? ᱟᱨ ᱡᱟᱦᱟᱱᱟᱜ ᱮᱢ ᱞᱟᱹᱭᱟ? ᱞᱟᱹᱭ ᱢᱮ᱾ ᱟᱞᱮ ᱟᱸᱡᱚᱢ ᱥᱟᱱᱟᱭᱮᱫ ᱞᱮᱭᱟ᱾ ᱞᱟᱹᱭ ᱢᱮ, ᱟᱨ ᱪᱮᱫ ᱠᱚ? ᱟᱨ ᱪᱮᱫ ᱠᱚ ᱪᱤᱠᱟ ᱥᱟᱱᱟᱣ ᱠᱟᱜ ᱢᱮᱭᱟ? ᱞᱟᱹᱭ ᱢᱮ᱾ ᱪᱮᱫ ᱵᱟᱝ? ᱠᱷᱟᱹᱞᱤ ᱜᱷᱟᱨᱚᱸᱡᱽ ᱵᱟᱹᱲᱤᱡ, ᱥᱚᱝᱥᱟᱨ ᱵᱟᱹᱲᱤᱡ, ᱡᱩᱨᱤ ᱯᱟᱹᱨᱤ ᱡᱷᱚᱜᱽᱲᱟ, ᱟᱨ ᱪᱮᱫ? ᱯᱚᱭᱥᱟᱢ ᱠᱩᱢᱵᱽᱲᱩᱭᱮᱫᱟ, ᱦᱚᱲᱮᱢ ᱡᱚᱢᱮᱫ ᱠᱚᱣᱟ, ᱟᱨ ᱪᱮᱫ? ᱢᱟᱭᱟᱢ ᱡᱟᱹᱨᱩᱲᱟᱢ ᱠᱟᱱᱟ? ᱪᱮᱫ ᱡᱟᱹᱨᱩᱲᱟᱢ ᱠᱟᱱᱟ ᱛᱚᱵᱮ? ᱠᱷᱟᱹᱞᱤ ᱵᱟᱹᱲᱤᱡ? ᱠᱷᱟᱹᱞᱤ ᱵᱟᱹᱲᱤᱡ ᱠᱤᱱᱟᱹ? ᱩᱰᱩᱠᱚᱜ ᱟᱢ ᱱᱤᱛᱚᱜ? ᱦᱮᱸ? ᱥᱮ ᱡᱟᱦᱟᱱᱟᱜ ᱮᱢ ᱞᱟᱹᱭᱟ? ᱢᱤᱫ ᱦᱚᱲ ᱜᱮᱭᱟᱢ? ᱪᱤᱞᱤ ᱠᱟᱹᱞᱤ ᱠᱟᱱᱟᱢ ᱞᱟᱹᱭ ᱢᱮ? ᱠᱟᱴᱱᱟ ᱠᱟᱹᱞᱤ᱾ ᱱᱚᱰᱮ ᱚᱠᱚᱭ ᱢᱮᱱᱟᱭᱟ? ᱱᱚᱣᱟ ᱡᱟᱭᱜᱟ ᱨᱮ ᱚᱠᱚᱭ ᱢᱮᱱᱟᱭᱟ? ᱡᱤᱥᱩ ᱢᱟᱹᱥᱤ᱾ ᱡᱤᱥᱩ ᱢᱟᱹᱥᱤ᱾ ᱧᱮᱞ ᱧᱟᱢᱮ ᱠᱟᱱᱟ? ᱵᱟᱝ᱾ ᱵᱟᱢ ᱧᱮᱞ ᱧᱟᱢᱮ ᱠᱟᱱᱟ? ᱪᱤᱠᱟᱛᱮᱢ ᱢᱮᱱᱫᱟ ᱡᱤᱥᱩ ᱢᱟᱹᱥᱤ ᱢᱮᱱᱟᱭᱟ? ᱪᱤᱠᱟᱛᱮᱢ ᱢᱮᱱᱫᱟ ᱡᱤᱥᱩ ᱢᱟᱹᱥᱤ ᱢᱮᱱᱟᱭᱟ? ᱚᱠᱚᱭ ᱞᱟᱹᱭᱟᱫ ᱢᱮᱭᱟ? पूछो, यीशु क्या देता है? ᱪᱤᱠᱟᱛᱮᱢ ᱵᱩᱡᱷᱟᱹᱣ ᱫᱟ? हालेलुया। ᱚᱠᱚᱭ ᱢᱮᱱᱟᱭᱟ? ᱡᱤᱥᱩ ᱧᱩᱛᱩᱢ ᱛᱮ ᱠᱩᱞᱤ ᱢᱮ, ᱥᱟᱹᱨᱤ ᱠᱟᱛᱷᱟ ᱞᱟᱹᱭ ᱢᱮ᱾ ᱥᱟᱹᱨᱤ ᱠᱟᱛᱷᱟ ᱞᱟᱹᱭ ᱢᱮ᱾ ᱞᱟᱹᱭ ᱢᱮ ᱥᱟᱹᱨᱤ ᱠᱟᱛᱷᱟ᱾ ᱞᱟᱹᱭ ᱢᱮ᱾ ᱟᱹᱠᱷᱤᱨᱮᱢ ᱩᱰᱩᱠᱚᱜ ᱜᱮᱭᱟ, ᱵᱤᱫᱟᱹ ᱢᱮᱭᱟᱞᱮ᱾ ᱞᱟᱹᱭ ᱠᱟᱛᱮ ᱩᱰᱩᱠᱚᱜ ᱢᱮ᱾ ᱵᱤᱫᱟᱹ ᱢᱮ ᱜᱮᱭᱟᱞᱮ, ᱵᱟᱞᱮ ᱫᱚᱦᱚ ᱢᱮᱭᱟ᱾ ᱞᱟᱹᱭ ᱠᱟᱛᱮ ᱩᱰᱩᱠᱚᱜ ᱢᱮ᱾ ᱚᱠᱚᱭ ᱢᱮᱱᱟᱭᱟ ᱱᱚᱰᱮ? ᱡᱤᱥᱩ᱾ ᱡᱤᱥᱩ᱾ ᱭᱮᱥ᱾ ᱡᱤᱥᱩᱢ ᱵᱚᱛᱚᱨᱟᱭ ᱠᱟᱱᱟ? ᱦᱮᱸ᱾ ᱭᱮᱥ᱾ ᱡᱤᱥᱩᱢ ᱵᱚᱛᱚᱨᱟᱭ ᱠᱟᱱᱟ? ᱦᱮᱸ? ᱭᱮᱥ᱾ ᱡᱤᱥᱩᱢ ᱵᱚᱛᱚᱨᱟᱭ ᱠᱟᱱᱟ? ᱦᱮᱸ᱾ ᱡᱤᱥᱩ ᱥᱟᱶᱛᱮ ᱵᱟᱢ ᱛᱟᱦᱮᱱᱟ? ᱭᱮᱥ᱾ ᱡᱤᱥᱩ ᱥᱟᱶᱛᱮ ᱵᱟᱢ ᱛᱟᱦᱮᱱᱟ? ᱛᱟᱦᱮᱱ ᱢᱮ᱾ ᱡᱤᱥᱟᱥ᱾ ᱚᱱᱟ ᱨᱮᱭᱟᱜ ᱵᱟᱰᱟᱭ ᱠᱟᱜ ᱯᱮ, ᱯᱟᱹᱨᱤᱪᱩ ᱟᱨ ᱥᱚᱭᱛᱟᱱ ᱵᱟᱝ ᱫᱚ ᱠᱟᱹᱞᱤ ᱠᱟᱱ, ᱵᱟᱝ ᱫᱚ ᱡᱟᱦᱟᱸᱭ ᱠᱟᱱ, ᱡᱤᱥᱩ ᱥᱟᱢᱟᱝ ᱨᱮᱫᱚ ᱩᱱᱤ ᱫᱚ ᱵᱟᱭ ᱛᱤᱸᱜᱩ ᱨᱟᱦᱟᱣ ᱫᱟᱲᱮᱭᱟᱜᱼᱟ᱾ ᱵᱟᱰᱟᱭ ᱠᱟᱜ ᱯᱮ᱾ ᱡᱤᱥᱩ ᱫᱚ ᱚᱠᱚᱭ ᱠᱟᱱᱟ? ᱞᱟᱹᱭ ᱢᱮ᱾ ᱡᱤᱥᱩ ᱫᱚ ᱪᱚᱴ ᱨᱮ᱾ ᱡᱤᱥᱩ ᱫᱚ ᱪᱚᱴ ᱨᱮᱱ ᱠᱟᱱᱟ, ᱱᱩᱭᱮ ᱯᱨᱚᱪᱟᱨ ᱫᱟ, ᱤᱧ ᱫᱚ ᱵᱟᱝ᱾ ᱡᱟᱦᱟᱸᱭ ᱤᱥᱚᱨᱮ ᱜᱩᱯᱤ ᱫᱚ ᱵᱟᱝ, ᱡᱤᱥᱩ ᱫᱚ᱾ ᱟᱢᱮᱱ᱾ ᱭᱮᱥ᱾ ᱡᱤᱥᱩ ᱫᱚ ᱪᱚᱴ ᱨᱮᱱ ᱠᱟᱱᱟ᱾ Jesus, Jesus. ᱟᱨ ᱡᱤᱥᱩ ᱴᱷᱮᱱ ᱫᱚ ᱪᱮᱫ ᱢᱮᱱᱟᱜᱼᱟ? ᱦᱟᱞᱮᱞᱩᱭᱟ᱾ ᱥᱟᱱᱟᱢᱟᱜ ᱫᱟᱲᱮ᱾ ᱥᱟᱱᱟᱢᱟᱜ ᱫᱟᱲᱮ ᱢᱮᱱᱟᱜᱼᱟ, ᱫᱩᱞᱟᱹᱲᱤ ᱟᱸᱡᱚᱢ ᱠᱟᱜ ᱯᱮ᱾ ᱡᱤᱥᱩ ᱴᱷᱮᱱ ᱫᱚ ᱥᱟᱱᱟᱢᱟᱜ ᱫᱟᱲᱮ ᱢᱮᱱᱟᱜᱼᱟ᱾ ᱦᱟᱞᱮᱞᱩᱭᱟ᱾ ᱟᱢ ᱵᱟᱢ ᱫᱟᱲᱮᱭᱟᱜᱼᱟ᱾ ᱭᱮᱥ᱾ ᱟᱢᱟᱜ ᱦᱚᱪᱚ ᱫᱟᱲᱮ ᱢᱮᱱᱟᱜ ᱛᱟᱢ? ᱞᱟᱹᱭ ᱢᱮ, ᱫᱟᱲᱮᱭᱟᱢ ᱥᱮ ᱵᱟᱝ? ᱡᱤᱥᱩ ᱜᱮ ᱮᱢᱚᱜᱼᱟ᱾ ᱚ, ᱪᱤᱞᱤ ᱠᱟᱹᱞᱤ? ᱜᱷᱟᱴᱱᱟ ᱠᱟᱹᱞᱤ᱾ ᱜᱷᱟᱴᱱᱟ ᱠᱟᱹᱞᱤ ᱥᱮᱨᱢᱟ ᱨᱟᱡᱽ ᱦᱚᱲᱮᱢ ᱤᱫᱤ ᱫᱟᱲᱮ ᱠᱚᱣᱟ ᱥᱮ ᱵᱟᱝ? ᱪᱮᱫᱟᱜ? ᱞᱟᱹᱭ ᱢᱮ, ᱨᱚᱲ ᱢᱮ, ᱨᱚᱲ ᱢᱮ᱾ ᱥᱮᱨᱢᱟ ᱨᱟᱡᱽ ᱮᱢ ᱤᱫᱤ ᱫᱟᱲᱮ ᱠᱚᱣᱟ ᱥᱮ ᱵᱟᱝ? ᱵᱟᱝ᱾ ᱪᱮᱫᱟᱜ? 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 ᱛᱚᱵᱮ ᱪᱮᱫ ᱞᱟᱹᱜᱤᱫ ᱟᱢ ᱫᱚ ᱫᱷᱟᱹᱨᱛᱤ ᱨᱮ ᱦᱚᱲ ᱴᱷᱮᱱ ᱵᱚᱞᱚ ᱠᱚᱜ ᱠᱟᱱᱟ? ᱪᱮᱫᱟᱜ ᱟᱢᱮᱢ ᱥᱮᱵᱟ ᱦᱚᱪᱚᱭᱮᱫ ᱠᱚᱣᱟ ᱦᱚᱲ? ᱞᱟᱹᱭ ᱢᱮ᱾ ᱪᱮᱫᱟᱜ? ᱨᱚᱲ ᱢᱮ᱾ ᱨᱚᱲ ᱢᱮ᱾ ᱡᱤᱥᱩ ᱧᱩᱛᱩᱢ ᱛᱮ ᱨᱚᱲ ᱢᱮ᱾ ᱤᱧ ᱩᱱᱤ ᱴᱷᱮᱱ ᱛᱟᱦᱮᱱᱤᱧ ᱢᱮᱱᱫᱟ, ᱟᱡ ᱫᱚ ᱵᱟᱭ ᱢᱚᱱᱮᱭᱟ᱾ ᱵᱟᱭ ᱢᱚᱱᱮᱭᱟᱢ ᱠᱟᱱᱟ? ᱦᱮᱸ, ᱟᱹᱰᱤ ᱩᱛᱟᱹᱨ ᱦᱚᱲ ᱯᱟᱥᱮ ᱠᱚ ᱰᱚᱵᱚᱜ ᱟᱢ ᱠᱟᱱᱟ᱾ ᱪᱮᱫᱟᱜ? ᱪᱮᱫ ᱞᱟᱹᱜᱤᱫ? ᱪᱮᱫᱟᱜ ᱮᱢ ᱰᱚᱵᱚᱜ ᱦᱚᱪᱚᱭᱮᱫ ᱠᱚᱣᱟ? ᱞᱟᱹᱭ ᱢᱮ᱾ ᱦᱟᱞᱮᱞᱩᱭᱟ᱾ ᱩᱰᱩᱠᱚᱜ ᱟᱢ ᱱᱤᱛᱚᱜ ᱛᱚᱵᱮ? ᱩᱰᱩᱠᱚᱜ ᱟᱢ ᱛᱚ? ᱞᱟᱹᱭ ᱢᱮ, ᱩᱰᱩᱠᱚᱜ ᱟᱢ ᱥᱮ ᱵᱟᱝ? ᱞᱟᱹᱭ ᱢᱮ᱾ ᱪᱤᱞᱤ ᱠᱟᱹᱞᱤ ᱠᱟᱱᱟᱢ ᱟᱨ ᱢᱤᱫ ᱫᱚᱢ ᱞᱟᱹᱭ ᱢᱮ᱾ ᱩᱰᱩᱠᱚᱜ ᱢᱮ᱾ ᱟᱨ ᱢᱤᱫ ᱫᱚᱢ ᱞᱟᱹᱭ ᱢᱮ, ᱪᱤᱞᱤ ᱠᱟᱹᱞᱤ ᱠᱟᱱᱟᱢ? ᱦᱮᱸ, ᱱᱚᱛᱮ ᱤᱧ ᱥᱮᱫ ᱠᱚᱭᱚᱜ ᱢᱮ᱾ ᱵᱮᱸᱜᱮᱫ ᱢᱮ᱾ ᱤᱧ ᱥᱮᱫ ᱵᱮᱸᱜᱮᱫ ᱢᱮ᱾ ᱢᱤᱫᱴᱤᱡ ᱦᱚᱸ ᱵᱟᱢ ᱩᱰᱩᱠᱚᱜᱼᱟ᱾ ᱵᱟᱢ ᱫᱮᱨᱤᱭᱟ᱾ ᱡᱤᱥᱟᱥ᱾ ᱢᱤᱫᱴᱮᱡ ᱵᱟᱢ ᱩᱰᱩᱠᱚᱜᱼᱟ᱾ यीशु के नाम से। ᱰᱟᱦᱟᱨ ᱤᱧ ᱩᱫᱩᱜ ᱢᱟ ᱟᱨ ᱯᱷᱚᱪ ᱮᱢ ᱫᱟᱹᱲᱟ᱾ ᱢᱟ ᱰᱟᱦᱟᱨ ᱥᱮᱸᱫᱽᱨᱟ ᱡᱚᱝ ᱢᱮ᱾ ᱰᱟᱦᱟᱨ ᱤᱧ ᱩᱫᱩᱜ ᱢᱟ ᱟᱨᱮᱢ ᱩᱰᱩᱠᱚᱜᱼᱟ᱾ ᱤᱧ ᱥᱮᱫ ᱵᱮᱸᱜᱮᱫ ᱢᱮ᱾ ᱚᱠᱟ ᱥᱮᱫ ᱠᱟᱱᱟ ᱰᱟᱦᱟᱨ? ᱫᱟᱹᱲᱟᱢ ᱛᱚ? ᱫᱟᱹᱲᱟᱢ᱾ ᱨᱚᱲ ᱢᱮ᱾ ᱫᱟᱹᱲᱟᱢ᱾ ᱢᱟᱧ ᱦᱩᱠᱩᱢᱟᱢ ᱠᱟᱱᱟ᱾ ᱤᱧ ᱤᱥᱚᱨᱮᱱ ᱜᱩᱛᱤ ᱦᱩᱭᱩᱜ ᱛᱮ, ᱤᱧ ᱤᱥᱚᱨᱮᱱ ᱜᱩᱛᱤ ᱦᱩᱭᱩᱜ ᱛᱮ, ᱱᱟᱥᱟᱨᱮᱛ ᱡᱤᱥᱩ ᱧᱩᱛᱩᱢ ᱛᱮ ᱦᱩᱠᱩᱢᱟᱭ ᱠᱟᱱᱟ, ᱜᱷᱟᱴᱱᱟ ᱠᱟᱹᱞᱤ ᱩᱰᱩᱠᱚᱜ ᱢᱟ, ᱡᱤᱥᱩ ᱧᱩᱛᱩᱢ ᱛᱮ᱾ ᱨᱤᱞᱤᱡ᱾ ᱡᱤᱥᱟᱥ᱾ ᱨᱤᱞᱤᱡ᱾ ᱡᱤᱥᱟᱥ᱾ ᱥᱟᱹᱨᱤ ᱛᱮ ᱫᱩᱞᱟᱹᱲᱤᱭᱟᱹ ᱱᱩᱭᱟᱭ ᱥᱟᱹᱫᱷᱤᱱ ᱮᱱᱟ᱾ ᱪᱷᱩ ᱞᱮ, ᱪᱷᱩ ᱞᱮ, ᱪᱷᱩ ᱞᱮ᱾ ᱫᱩᱥᱴ ᱟᱛᱢᱟ, ᱡᱟᱦᱟᱸ ᱛᱤᱱᱟᱹᱜ ᱜᱮ ᱢᱮᱱᱟᱜ ᱯᱮᱭᱟ, ᱵᱚᱞᱮ ᱱᱤᱭᱟᱹ ᱜᱤᱧ ᱢᱮᱱᱟ, ᱩᱰᱩᱠᱚᱜ ᱯᱮ᱾ भर जाए यहाँ। ᱡᱩᱫᱤ ᱵᱟᱯᱮ ᱩᱰᱩᱠᱚᱜ ᱠᱷᱟᱱ, ᱢᱩᱥᱠᱤᱞᱚᱜᱼᱟ ᱯᱮ᱾ यीशु, इनको छू ले। In the name of Jesus. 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 Fire of Holy Spirit. Touch. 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 यीशु के नाम से, यीशु के नाम से निकल जा, निकल जा, निकल जा, निकल जा, निकल जा, निकल जा, निकल जा। Holy Spirit, Holy Spirit, Holy Spirit, Holy Spirit. Jesus, hallelujah. Lara. ᱟᱹᱜᱩᱭᱮ ᱠᱟᱱᱟ, ᱟᱹᱜᱩᱭᱮ ᱠᱟᱱᱟ᱾ Baba, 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 Baba. Praise Jesus. Hallelujah. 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 Hey, Baba, Baba. Hallelujah. Hallelujah. Free in the name of Jesus. Free in the name of Jesus. यीशु के नाम से, यीशु के नाम से free. Free, चुप करो। यीशु के नाम से। ᱥᱚᱵᱟᱭ ᱪᱳᱠ ᱵᱚᱱᱫᱚ ᱠᱚᱨᱚ, ᱥᱚᱵᱟᱭ᱾ ᱢᱮᱫ ᱡᱟᱹᱯᱤᱫ ᱦᱚᱸ ᱵᱟᱯᱮ ᱵᱟᱲᱟᱭ ᱠᱟᱱᱟ᱾ ᱨᱚᱲ ᱦᱚᱸ ᱵᱟᱯᱮ ᱵᱩᱡᱷᱟᱹᱣ ᱫᱟ᱾ ᱢᱮᱫ ᱡᱟᱹᱯᱤᱫ ᱦᱚᱸ ᱟᱯᱮ ᱛᱤ ᱛᱩᱞ ᱨᱟᱠᱟᱵ ᱯᱮ ᱡᱚᱛᱚ ᱦᱚᱲ ᱥᱮ᱾ ᱤᱥᱚᱨᱟᱜ ᱡᱚᱴᱮᱫ ᱢᱟ ᱵᱟᱯᱮ ᱟᱴᱠᱟᱨᱮᱫ ᱠᱷᱟᱱ ᱤᱧᱟᱹᱜ ᱛᱤ ᱨᱮᱭᱟᱜ ᱡᱚᱴᱮᱫ ᱦᱟᱢᱟᱞ ᱜᱮᱭᱟ 5 ᱠᱮᱡᱤ, ᱚᱱᱟ ᱯᱮ ᱵᱩᱡᱷᱟᱹᱣ ᱫᱟ᱾ ᱟᱞᱚᱯᱮ ᱦᱤᱡᱩᱜᱼᱟ, ᱟᱞᱚᱯᱮ ᱦᱤᱡᱩᱜᱼᱟ, ᱚᱠᱟ ᱴᱷᱮᱱ ᱢᱮᱱᱟᱢᱟ ᱚᱸᱰᱮ ᱜᱮ᱾ ᱡᱤᱥᱩ ᱡᱟᱹᱨᱩᱲ ᱯᱮᱭᱟ ᱥᱮ ᱟᱞᱮ ᱡᱟᱹᱨᱩᱲ ᱯᱮᱭᱟ? ᱟᱞᱮ ᱢᱟ ᱟᱥᱟᱢ ᱛᱮᱞᱮ ᱪᱟᱞᱟᱜ᱾ ᱫᱷᱮᱭᱟᱱ ᱛᱮ ᱟᱸᱡᱚᱢ ᱯᱮ᱾ ᱟᱞᱮ ᱢᱟ ᱟᱥᱟᱢ ᱞᱮ ᱪᱟᱞᱟᱜ, ᱚᱠᱚᱭ ᱡᱚᱴᱮᱫ ᱯᱮᱭᱟ ᱫᱤᱱᱟᱹᱢ ᱦᱤᱞᱳᱜ? ᱚᱠᱚᱭ ᱪᱟᱯᱚ ᱯᱮᱭᱟ? ᱡᱤᱥᱩ ᱛᱩᱞᱩᱡ ᱯᱮ ᱛᱟᱦᱮᱱ ᱠᱷᱟᱡ, ᱫᱤᱱᱟᱹᱢ ᱦᱤᱞᱳᱜ ᱪᱟᱯᱚ ᱯᱮᱭᱟ᱾ ᱟᱢᱮᱱ᱾ ᱫᱤᱱᱟᱹᱢ ᱦᱤᱞᱳᱜ ᱵᱩᱜᱤ ᱯᱮᱭᱟ᱾ ᱦᱟᱞᱮᱞᱩᱭᱟ᱾ ᱱᱩᱭᱴᱟᱜ ᱢᱟᱦᱟᱥᱚᱭ ᱠᱷᱟᱛᱨᱟᱵᱟᱲᱤ ᱨᱮ, ᱦᱟᱸᱰᱮ ᱚᱠᱟ ᱠᱚᱪᱟ ᱠᱷᱚᱡ ᱠᱷᱟᱛᱨᱟᱵᱟᱲᱤ ᱯᱮ ᱦᱮᱡ ᱫᱟᱲᱮᱭᱟᱜᱼᱟ ᱫᱤᱱᱟᱹᱢ ᱦᱤᱞᱳᱜ? ᱫᱤᱱᱟᱹᱢ ᱦᱤᱞᱳᱜ ᱯᱮ ᱦᱮᱡ ᱞᱮᱱᱠᱷᱟᱡ ᱩᱱᱤ ᱫᱟᱠᱟ ᱡᱚᱢ ᱥᱚᱢᱚᱭ ᱦᱚᱸ ᱵᱟᱭ ᱧᱟᱢᱟ᱾ ᱫᱩᱞᱟᱹᱲᱤᱭᱟᱹ ᱠᱚ, ᱵᱩᱡᱷᱟᱹᱣ ᱛᱟᱵᱚᱱ ᱯᱮ, ᱡᱤᱥᱩ ᱥᱟᱶᱛᱮ ᱛᱟᱦᱮᱱ ᱯᱮ᱾ ᱦᱟᱞᱮᱞᱩᱭᱟ᱾ ᱟᱨ ᱡᱚᱛᱚ ᱦᱚᱲ ᱡᱟᱹᱯᱤᱫ ᱯᱮ᱾ ᱱᱤᱛ ᱱᱚᱝᱠᱟ ᱯᱮ ᱯᱟᱹᱛᱭᱟᱹᱣ, ᱱᱤᱛ ᱜᱮ ᱡᱚᱱ ᱯᱮ ᱵᱩᱜᱤ ᱛᱮᱯᱮ ᱨᱩᱣᱟᱹᱲᱚᱜ᱾ ᱦᱟᱞᱮᱞᱩᱭᱟ᱾ ᱚᱠᱚᱭ ᱠᱚᱣᱟᱜ ᱠᱩᱠᱷᱤ ᱵᱚᱱᱫᱚ ᱜᱮᱭᱟ, ᱦᱤᱡᱩᱜ ᱵᱚᱪᱷᱚᱨ ᱜᱤᱫᱽᱨᱟᱹ ᱯᱮ ᱦᱟᱛᱟᱣ ᱠᱚᱣᱟ, ᱧᱟᱢ ᱠᱚᱣᱟ ᱯᱮ᱾ ᱜᱤᱫᱽᱨᱟᱹ ᱯᱮ ᱦᱚᱵᱚᱨ ᱡᱚᱝᱟ᱾ ᱮᱦᱚᱵᱚᱜᱼᱟ᱾ ᱡᱳᱥ ᱥᱟᱵᱚᱜᱼᱟ᱾ ᱦᱟᱞᱮᱞᱩᱭᱟ᱾ ᱦᱟᱞᱮᱞᱩᱭᱟ᱾ ᱟᱢ ᱪᱮᱫ ᱢᱮᱱᱟ? ᱚᱠᱚᱭ ᱥᱟᱶᱛᱮ ᱫᱟᱹᱲ ᱠᱮᱫᱟ? ᱡᱤᱥᱩ ᱥᱟᱶᱛᱮ ᱫᱟᱹᱲ ᱠᱮᱫᱟ᱾ ᱡᱤᱥᱩ ᱜᱮ ᱦᱳᱭ᱾ ᱢᱟ ᱡᱤᱥᱩ ᱡᱚᱴᱮᱫ ᱯᱮᱭᱟ ᱱᱤᱭᱟᱹ ᱚᱠᱛᱮ ᱨᱮ᱾ ᱡᱤᱥᱩ ᱡᱚᱴᱮᱫ ᱯᱮᱭᱟ᱾ ᱡᱤᱥᱩ ᱡᱚᱴᱮᱫ ᱯᱮᱭᱟ᱾ ᱦᱚᱴᱚᱜ ᱦᱟᱹᱥᱩ ᱚᱪᱚᱜᱚᱜ ᱠᱟᱱᱟ᱾ ᱟᱢ ᱟᱴᱠᱟᱨ ᱢᱮ, ᱯᱟᱹᱛᱭᱟᱹᱣ ᱢᱮ, ᱦᱚᱴᱚᱜ ᱦᱟᱹᱥᱩ ᱚᱪᱚᱜᱚᱜ ᱠᱟᱱᱟ᱾ ᱟᱢᱮᱱ᱾ ᱟᱢᱮᱱ᱾ ᱡᱤᱥᱩ ᱧᱩᱛᱩᱢ ᱛᱮ ᱚᱱᱟ ᱦᱚᱴᱚᱜ ᱦᱟᱹᱥᱩᱧ ᱚᱪᱚᱜ ᱜᱤᱰᱤᱭᱮᱫ ᱠᱟᱱᱟ᱾ ᱡᱤᱥᱩ ᱧᱩᱛᱩᱢ ᱛᱮ ᱚᱱᱟ ᱦᱚᱴᱚᱜ ᱦᱟᱹᱥᱩ ᱚᱪᱚᱜᱚᱜ ᱢᱟ᱾ ᱵᱩᱜᱤᱢ ᱟᱹᱭᱠᱟᱹᱣ ᱫᱟ, ᱦᱚᱴᱚᱜ ᱦᱟᱹᱥᱩ ᱚᱪᱚᱜᱚᱜ ᱠᱟᱱᱟ, ᱯᱟᱹᱛᱭᱟᱹᱣ ᱢᱮ᱾ ᱛᱤᱥ ᱦᱚᱸ ᱟᱢᱮ ᱡᱚᱴᱮᱫ ᱠᱟᱜ ᱢᱮᱭᱟ, ᱡᱚᱴᱮᱫ ᱮᱢ ᱟᱴᱠᱟᱨ ᱫᱟ᱾ ᱠᱚᱲᱟᱢ ᱦᱟᱹᱥᱩ᱾ ᱡᱤᱥᱩᱣᱟᱜ ᱧᱩᱛᱩᱢ ᱛᱮ ᱦᱩᱠᱩᱢᱟᱜ ᱠᱟᱱᱟ, ᱠᱚᱲᱟᱢ ᱦᱟᱹᱥᱩ ᱨᱮ ᱡᱤᱥᱩ ᱧᱩᱛᱩᱢ ᱛᱮ ᱚᱰᱚᱠ ᱪᱟᱞᱟᱜ ᱢᱟ᱾ ᱟᱢᱮᱱ᱾ ᱠᱚᱲᱟᱢ ᱨᱮ ᱜᱮᱨ ᱵᱤᱫ ᱠᱟᱱ ᱥᱟᱛᱟᱱ ᱡᱤᱥᱩᱣᱟᱜ ᱧᱩᱛᱩᱢ ᱛᱮ ᱚᱰᱚᱠ ᱪᱟᱞᱟᱜ ᱢᱟ᱾ ᱟᱢᱮᱱ᱾ ᱭᱮᱥ᱾ ᱠᱚᱲᱟᱢ ᱦᱟᱹᱥᱩᱧ ᱚᱪᱚᱭᱮᱫ ᱠᱟᱱᱟ᱾ ᱵᱩᱜᱤᱜ ᱠᱟᱱᱟ ᱠᱚᱲᱟᱢ ᱦᱟᱹᱥᱩ, ᱟᱨᱟᱢ ᱯᱮ ᱟᱹᱭᱠᱟᱹᱣ ᱫᱟ? ᱯᱟᱹᱛᱭᱟᱹᱣ ᱢᱮ᱾ ᱜᱩᱱᱢᱟᱱ ᱡᱚᱦᱟᱨ ᱮᱢᱟᱭ ᱢᱮ, ᱚᱠᱚᱭ ᱠᱚᱲᱟᱢ ᱦᱟᱹᱥᱩ ᱤᱫᱤ ᱠᱟᱱᱟ᱾ ᱟᱢᱮᱢ ᱢᱚᱡᱚᱜ ᱠᱟᱱᱟ, ᱟᱢᱮᱢ ᱢᱚᱡᱚᱜ ᱠᱟᱱᱟ᱾ ᱰᱟᱸᱰᱟ ᱦᱟᱹᱥᱩ, ᱡᱤᱥᱩ ᱧᱩᱛᱩᱢ ᱛᱮ ᱰᱟᱸᱰᱟ ᱦᱟᱹᱥᱩᱧ ᱚᱪᱚᱜ ᱜᱤᱰᱤᱭᱮᱫ ᱠᱟᱱᱟ᱾ ᱱᱟᱥᱟᱨᱮᱛ ᱡᱤᱥᱩ ᱧᱩᱛᱩᱢ ᱛᱮ ᱜᱩᱱᱴᱷᱤ ᱦᱟᱹᱥᱩ ᱵᱩᱜᱤ ᱢᱟ᱾ ᱜᱩᱱᱴᱷᱤ ᱦᱟᱹᱥᱩ ᱵᱩᱜᱤᱜ ᱠᱟᱱᱟ ᱫᱩᱞᱟᱹᱲᱤᱭᱟᱹ, ᱜᱩᱱᱴᱷᱤ ᱦᱟᱹᱥᱩ᱾ ᱜᱩᱱᱴᱷᱤ ᱠᱷᱚᱱ ᱛᱤ ᱚᱪᱚᱜ ᱛᱟᱢ, ᱵᱩᱜᱤᱜ ᱠᱟᱱᱟ᱾ ᱯᱟᱹᱛᱭᱟᱹᱣ ᱢᱮ, ᱯᱟᱹᱛᱭᱟᱹᱣ ᱢᱮ᱾ ᱢᱟ ᱪᱟᱞᱟᱜ ᱯᱮ, ᱢᱟ ᱪᱟᱞᱟᱜ ᱯᱮ, ᱵᱩᱜᱤ ᱱᱟᱯᱮ᱾ ᱯᱟᱹᱛᱭᱟᱹᱣ ᱢᱮ, ᱵᱩᱜᱤ ᱱᱟᱯᱮ᱾ ᱢᱟ ᱪᱟᱞᱟᱜ ᱯᱮ᱾ ᱢᱚᱡᱽ ᱛᱮ ᱦᱤᱡᱩᱜ ᱢᱮ, ᱢᱚᱡᱽ ᱛᱮ ᱪᱟᱞᱟᱜ ᱯᱮ᱾ ᱫᱩ ᱪᱟᱞᱟᱜ ᱯᱮ, ᱪᱟᱞᱟᱜ ᱯᱮ ᱟᱨ ᱫᱩᱲᱩᱵᱚᱜ ᱯᱮ᱾ ᱯᱟᱹᱛᱭᱟᱹᱣ ᱯᱮ, ᱠᱷᱟᱹᱞᱤ ᱜᱩᱱᱢᱟᱱ ᱡᱚᱦᱟᱨ ᱮᱢᱟᱭ ᱢᱮ᱾ ᱜᱩᱱᱢᱟᱱ ᱡᱚᱦᱟᱨ ᱮᱢᱟᱭ ᱯᱮ, ᱯᱨᱚᱵᱷᱩ᱾ ᱵᱮᱨᱮᱫ ᱠᱚᱯᱮ, ᱵᱮᱨᱮᱫ ᱠᱚᱯᱮ, ᱵᱮᱨᱮᱫ ᱠᱚᱯᱮ᱾ ᱡᱚᱛᱚ ᱦᱚᱲ ᱛᱤ ᱢᱮᱱᱟᱜ ᱜᱮᱭᱟ ᱥᱮ ᱵᱟᱝ? ᱛᱤ, ᱛᱤ, ᱢᱤᱫ ᱫᱚᱢ ᱛᱤ᱾ ᱵᱟᱱᱟᱨ ᱛᱤ᱾ ᱛᱤᱨᱮ ᱦᱟᱞᱮᱞᱩᱭᱟ ᱥᱮ ᱵᱚᱱ ᱱᱚᱝᱠᱟ ᱵᱚᱱ ᱦᱩᱞᱞᱩᱭᱟ, ᱦᱳᱭ᱾ ᱮᱠᱫᱚᱢ ᱨᱟᱹᱥᱠᱟᱹ ᱛᱮ᱾ ᱛᱤᱱᱟᱹᱜ ᱴᱷᱮᱱ ᱵᱟᱹᱠᱤ ᱢᱮᱱᱟᱜᱼᱟ, ᱥᱟᱹᱨᱤ ᱠᱟᱱᱟ, ᱚᱱᱟ ᱵᱟᱝ ᱵᱩᱜᱤ ᱚᱱᱟ ᱠᱟᱹᱴᱤᱡ ᱜᱮᱭᱟ᱾ ᱟᱨ ᱢᱤᱫᱴᱮᱱ ᱱᱟᱣᱟ ᱡᱤᱵᱚᱱ᱾ ᱡᱤᱥᱩ ᱢᱟᱹᱥᱤ ᱯᱟᱸᱡᱟ ᱤᱫᱤ ᱯᱮ᱾ ᱡᱤᱥᱩ ᱦᱩᱠᱩᱢ ᱠᱚ ᱫᱚᱦᱚᱭ ᱯᱮ᱾ ᱵᱩᱲᱦᱤ ᱦᱤᱥᱟᱹᱵ ᱯᱮ᱾ ᱫᱷᱟᱹᱨᱛᱤ ᱨᱮ ᱵᱤᱥᱱᱟ ᱠᱚ ᱧᱮᱞ ᱡᱚᱝ ᱯᱮ᱾ ᱟᱨ ᱡᱤᱥᱩ ᱢᱟᱹᱥᱤ ᱢᱟᱱᱚᱛ ᱯᱮ ᱫᱩᱲᱤᱭᱟᱹ᱾